ᱥᱟᱱᱟᱢ ᱜᱟᱛᱮ ᱠᱚ, ᱥᱟᱱᱛᱟᱞᱤ NET SET WBSSC YouTube ᱯᱟᱨ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱱᱚᱣᱟ ᱦᱚᱞᱟᱱᱚᱜ 8 ᱡᱩᱞᱟᱭ, ᱱᱚᱜᱼᱚᱭ ᱱᱚᱰᱮ ᱵᱚᱱ ᱧᱟᱢ ᱮᱫᱟ ᱡᱮ ᱯᱟᱵᱽᱞᱤᱠ ᱱᱳᱴᱤᱥ 8 ᱡᱩᱞᱟᱭ 2022᱾ ᱦᱚᱞᱟ ᱢᱤᱫᱴᱟᱝ notice NTA, National Testing Agency, website ᱨᱮ ᱱᱳᱴᱤᱥ ᱮ ᱯᱟᱵᱽᱞᱤᱥ ᱠᱟᱫᱟ ᱡᱮ postponed an examination for Telugu 27 and Marathi 38 UGC NET December 21 and 2022 cycle. ᱱᱚᱣᱟ ᱠᱤᱱ ᱡᱟᱦᱟᱸ ᱵᱟᱨᱭᱟ ᱥᱟᱵᱡᱮᱠᱴ ᱧᱮᱞᱚᱜ ᱠᱟᱱᱟ, ᱛᱮᱞᱮᱜᱩ ᱟᱨ ᱢᱟᱨᱟᱴᱷᱤ ᱥᱟᱵᱡᱮᱠᱴ ᱫᱚ, ᱡᱟᱦᱟᱸ ᱛᱮᱦᱮᱧᱚᱜ 9 ᱛᱟᱹᱨᱤᱠᱷ, 9/7/2022, ᱵᱤᱱᱤᱰ, ᱡᱟᱦᱟᱸ ᱱᱮᱴ ᱵᱤᱱᱤᱰ ᱦᱩᱭᱩᱜ ᱠᱟᱱᱟ, ᱢᱤᱫᱴᱟᱝ ᱞᱤᱥᱴ ᱱᱤᱭᱟᱹ ᱞᱟᱦᱟᱱᱟᱜ ᱵᱷᱤᱰᱤᱭᱳ ᱨᱮᱵᱚᱱ ᱧᱮᱞ ᱞᱮᱫᱟ ᱯᱮ ᱥᱮ ᱮᱢ ᱦᱩᱭ ᱞᱮᱱᱟ ᱡᱮ 9 ᱛᱟᱹᱨᱤᱠᱷ ᱨᱮ ᱚᱠᱟ ᱠᱚ ᱥᱟᱵᱡᱮᱠᱴ ᱨᱮᱱᱟᱜ ᱵᱤᱱᱤᱰ ᱦᱩᱭᱩᱜᱼᱟ᱾ ᱚᱱᱟ ᱞᱮᱠᱟᱛᱮ ᱛᱮᱦᱮᱧᱚᱜ ᱱᱚᱣᱟ ᱛᱮᱞᱮᱜᱩ ᱟᱨ ᱢᱟᱨᱟᱴᱷᱤ ᱥᱟᱵᱡᱮᱠᱴ ᱦᱚᱸ ᱛᱟᱦᱮᱸ ᱠᱟᱱᱟ, ᱠᱤᱱᱛᱩ ᱚᱱᱟ ᱫᱚ ᱦᱟᱹᱯᱤᱫ ᱦᱟᱛᱟᱲ ᱠᱟᱫᱟᱭ, ᱱᱤᱛᱚᱜ ᱫᱚ ᱵᱚᱱᱫᱚ ᱢᱮᱱᱟᱜ ᱠᱟᱫᱟ, ᱛᱮᱦᱮᱧ ᱫᱚ ᱵᱟᱝ ᱦᱩᱭᱩᱜ ᱠᱟᱱᱟ᱾ ᱱᱚᱣᱟ ᱛᱮᱞᱮᱜᱩ ᱥᱟᱵᱡᱮᱠᱴ ᱠᱳᱰ 27, ᱢᱟᱨᱟᱴᱷᱤ ᱦᱩᱭᱩᱜ ᱠᱟᱱᱟ 38 ᱥᱟᱵᱡᱮᱠᱴ ᱠᱳᱰ᱾ ᱱᱚᱣᱟ ᱠᱤᱱ ᱵᱟᱨᱭᱟ ᱥᱟᱵᱡᱮᱠᱴ ᱵᱟᱫ ᱠᱟᱛᱮᱫ ᱥᱟᱱᱟᱢ ᱥᱟᱵᱡᱮᱠᱴ ᱠᱚᱜᱮ ᱡᱟᱦᱟᱸ ᱠᱚ ᱛᱟᱦᱮᱸ ᱠᱟᱱᱟ 9 ᱛᱟᱹᱨᱤᱠᱷ ᱨᱮ, ᱚᱱᱟ ᱠᱚᱫᱚ ᱡᱷᱚᱛᱚ ᱜᱮ ᱦᱩᱭᱩᱜ ᱠᱟᱱᱟ᱾ ᱮᱢᱚᱱ ᱠᱤᱪᱷᱩ ᱪᱮᱫ ᱮᱢᱚᱱ ᱵᱚᱛᱚᱨ ᱨᱮᱱᱟᱜ ᱪᱮᱫ ᱵᱟᱹᱱᱩᱜᱼᱟ ᱡᱮ ᱮᱴᱟᱜ ᱡᱮ ᱯᱩᱨᱟᱹᱯᱩᱨᱤ ᱜᱮ ᱱᱮᱴ ᱯᱚᱨᱤᱠᱠᱷᱟ ᱵᱟᱝ ᱦᱩᱭᱩᱜ ᱠᱟᱱᱟ ᱢᱮᱱᱛᱮ ᱯᱳᱥᱴᱯᱳᱱ ᱥᱮ ᱵᱚᱱᱫᱚ ᱥᱮ ᱚᱱᱠᱟ ᱫᱚ ᱠᱟᱛᱷᱟ ᱫᱚ ᱵᱟᱝ ᱠᱟᱱᱟ᱾ ᱚᱸᱰᱮ ᱟᱨᱦᱚᱸ ᱱᱚᱰᱮ ᱚᱞ ᱦᱮᱱᱟᱜ ᱟᱠᱟᱫᱟ ᱚᱱᱟᱜᱮ ᱡᱮ the examination for Telugu and Marathi of UGC NET December and July 2022 was scheduled to be held on 9 July. ᱛᱚ ᱚᱱᱟ ᱵᱟᱨᱭᱟ ᱥᱟᱵᱡᱮᱠᱴ ᱜᱮ ᱵᱤᱥᱮᱥ ᱠᱟᱭᱛᱮ ᱢᱟᱱᱮ ᱤᱭᱟᱹ ᱠᱟᱱᱟ, ᱯᱳᱥᱴᱯᱳᱱ ᱠᱟᱫᱟ ᱠᱚ᱾ ᱚᱸᱰᱮ ᱚᱱᱟ ᱥᱟᱵᱡᱮᱠᱴ ᱮᱵᱚᱝ subject code R date of examination 9 ᱛᱟᱹᱨᱤᱠᱷ ᱨᱮ ᱛᱟᱦᱮᱸ ᱠᱟᱱᱟ, ᱠᱤᱱᱛᱩ ᱚᱱᱟ ᱫᱚ ᱠᱤᱱᱛᱩ ᱵᱟᱝ ᱦᱩᱭᱩᱜ ᱠᱟᱱᱟ᱾ ᱚᱱᱟ ᱦᱚᱭᱛᱳ ᱛᱟᱭᱚᱢ ᱫᱟᱨᱟᱢ ᱥᱮ ᱱᱳᱴᱤᱥ ᱮ ᱮᱢᱟ ᱡᱮ ᱟᱨᱴᱟ ᱡᱟᱦᱟᱸ ᱢᱮᱱᱟᱜᱼᱟ, 10 ᱛᱟᱹᱨᱤᱠᱷ ᱵᱟᱝ, 10 ᱛᱟᱹᱨᱤᱠᱷ ᱫᱚ ᱵᱟᱝ, 11 ᱛᱟᱹᱨᱤᱠᱷ ᱥᱮ 12 ᱛᱟᱹᱨᱤᱠᱷ ᱡᱟᱦᱟᱸ ᱢᱮᱱᱟᱜ ᱠᱟᱫᱟ ᱡᱩᱞᱟᱭ ᱪᱟᱸᱫᱳ ᱨᱮᱱᱟᱜ ᱟᱨᱚ ᱵᱟᱨᱥᱤᱧ, ᱚᱱᱟ ᱢᱚᱫᱽᱫᱷᱮ ᱨᱮᱦᱚᱸ ᱛᱮᱦᱮᱧ ᱵᱟᱠᱷᱟᱱ ᱜᱟᱯᱟ ᱱᱳᱴᱤᱥ ᱮ ᱮᱢ ᱫᱟᱲᱮᱭᱟᱜᱼᱟ ᱱᱚᱣᱟ ᱥᱟᱵᱡᱮᱠᱴ ᱤᱫᱤ ᱠᱟᱛᱮᱫ᱾ ᱠᱤᱱᱛᱩ ᱟᱵᱚᱨᱮᱱ ᱡᱟᱦᱟᱸᱭ ᱥᱟᱱᱛᱟᱞᱤ ᱥᱟᱵᱡᱮᱠᱴ ᱨᱮᱱ ᱢᱮᱱᱟᱜ ᱠᱚᱣᱟ ᱯᱟᱹᱴᱷᱩᱣᱟᱹ ᱠᱚ, ᱩᱱᱠᱩᱣᱟᱜ ᱫᱚ ᱱᱚᱣᱟ ᱤᱫᱤ ᱠᱟᱛᱮᱫ ᱠᱳᱱᱳ ᱪᱟᱯ ᱥᱮ ᱪᱤᱱᱛᱟᱹ ᱨᱮᱱᱟᱜ ᱠᱟᱨᱚᱱ ᱫᱚ ᱵᱟᱝ ᱠᱟᱱᱟ᱾ ᱟᱯᱮ ᱯᱮ ᱧᱮᱞ ᱠᱟᱫᱟ ᱡᱮ ᱚᱱᱟ ᱡᱟᱦᱟᱸ ᱞᱤᱥᱴ ᱨᱮ, ᱚᱱᱟ ᱞᱤᱥᱴ ᱨᱮᱦᱚᱸ ᱡᱮ ᱥᱟᱱᱛᱟᱞᱤ ᱥᱟᱵᱡᱮᱠᱴ ᱫᱚ ᱡᱩᱞᱟᱭ ᱪᱟᱸᱫᱳ ᱨᱮᱫᱚ ᱵᱟᱝ ᱜᱮ ᱦᱩᱭᱩᱜ ᱠᱟᱱᱟ ᱮᱵᱚᱝ ᱞᱤᱥᱴ ᱨᱮᱦᱚᱸ ᱵᱟᱹᱱᱩᱜ ᱟᱠᱟᱫᱟ᱾ ᱚᱱᱟ ᱞᱮᱠᱟᱛᱮ ᱟᱥᱟ ᱦᱩᱭᱩᱜ ᱠᱟᱱᱟ ᱡᱮ ᱚᱱᱟ ᱫᱚ ᱟᱜᱚᱥᱴ ᱪᱟᱸᱫᱳ ᱨᱮ ᱦᱩᱭ ᱫᱟᱲᱮᱭᱟᱜᱼᱟ ᱢᱮᱱᱛᱮ ᱢᱚᱱᱮ ᱦᱩᱭᱩᱜ ᱠᱟᱱᱟ᱾ ᱢᱚᱱᱮ ᱦᱩᱭᱩᱜ ᱵᱟᱝ, ᱟᱜᱚᱥᱴ ᱪᱟᱸᱫᱳ ᱨᱮᱜᱮ ᱦᱩᱭ ᱨᱮᱱᱟᱜ ᱪᱟᱱᱥ ᱢᱮᱱᱟᱜ ᱟᱠᱟᱫᱟ᱾ 12, 13, 14, ᱚᱱᱟ ᱡᱟᱦᱟᱸ ᱯᱮ ᱢᱟᱦᱟ ᱨᱮᱱᱟᱜ ᱛᱟᱹᱨᱤᱠᱷ ᱮᱢ ᱢᱮᱱᱟᱜ ᱟᱠᱟᱫᱟ ᱟᱜᱚᱥᱴ ᱪᱟᱸᱫᱳ ᱨᱮ, ᱚᱱᱟ ᱨᱮᱜᱮ ᱦᱚᱭᱛᱳ ᱡᱟᱦᱟᱸ ᱦᱤᱞᱳᱜ ᱢᱤᱫ ᱫᱤᱱ ᱜᱮ ᱛᱟᱦᱮᱸ ᱫᱟᱲᱮᱭᱟᱜᱼᱟ᱾ ᱚᱱᱟ ᱤᱫᱤ ᱠᱟᱛᱮᱫ ᱛᱮᱦᱮᱧᱟᱜ ᱵᱷᱤᱰᱤᱭᱳ ᱫᱚ, ᱮᱵᱚᱝ ᱛᱟᱭᱚᱢ ᱫᱟᱨᱟᱢ ᱟᱨᱚ ᱵᱤᱠᱟᱞ ᱥᱮ ᱢᱟᱸᱡᱟᱱ ᱥᱮᱫ ᱛᱮ ᱢᱤᱫᱴᱟᱝ ᱵᱷᱤᱰᱤᱭᱳ ᱟᱯᱞᱳᱰᱚᱜᱼᱟ᱾ ᱛᱮᱦᱮᱧ ᱫᱚ ᱱᱚᱣᱟ ᱵᱷᱤᱰᱤᱭᱳ ᱵᱟᱝ ᱟᱯᱞᱳᱰᱚᱜᱼᱟ, ᱚᱱᱠᱟᱱᱟᱜ ᱵᱷᱤᱰᱤᱭᱳ ᱫᱚ MCQ type question. ᱚᱱᱟ ᱫᱚ ᱱᱟᱜ ᱠᱷᱟᱱ ᱵᱤᱠᱟᱞ ᱥᱮᱫ ᱛᱮ ᱥᱮ ᱛᱟᱹᱠᱤᱱ ᱥᱮᱫ ᱛᱮᱯᱮ ᱧᱟᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱚᱜ ᱠᱟᱱᱟ᱾